ᱦᱮᱞᱳ ᱜᱟᱛᱮ ᱠᱚ, ᱟᱨ ᱪᱮᱫ ᱞᱮᱠᱟ ᱦᱮᱱᱟᱜ ᱵᱟᱲᱟ ᱯᱮᱭᱟ ᱛᱟᱵᱚᱱ? ᱟᱨ ᱟᱥᱟᱭᱟᱹᱧ ᱱᱟᱦᱟᱜ ᱡᱚᱛᱚ ᱜᱮ ᱱᱟᱯᱟᱭ ᱨᱮᱜᱮ ᱦᱮᱱᱟᱜ ᱯᱮᱭᱟ᱾ ᱟᱨ ᱟᱞᱮ ᱦᱚᱸ ᱱᱤᱭᱟᱹ ᱵᱟᱨᱥᱤᱧ ᱫᱚ ᱱᱟᱯᱟᱭ ᱨᱮᱜᱮ ᱦᱮᱱᱟᱜ ᱞᱮᱭᱟ᱾ ᱟᱫᱚ ᱛᱮᱦᱮᱧ ᱟᱨᱦᱚᱸ ᱱᱟᱦᱟᱜ ᱵᱟᱲᱜᱮ ᱜᱤᱧ ᱟᱹᱜᱩ ᱟᱠᱟᱫ ᱵᱚᱱᱟ᱾ ᱟᱨ ᱧᱮᱞᱮᱫ ᱜᱮᱭᱟ ᱯᱮ ᱱᱟᱦᱟᱜ ᱱᱚᱜᱼᱚᱭ ᱠᱩᱸᱫᱽᱨᱤ ᱪᱮᱫ ᱞᱮᱠᱟ ᱡᱚ ᱟᱠᱟᱱᱟ᱾ ᱛᱮᱦᱮᱧ ᱫᱚ ᱱᱚᱣᱟ ᱵᱚᱱ ᱜᱚᱫ ᱞᱮᱜᱮ ᱫᱮᱞᱟ᱾ ᱟᱨ ᱱᱚᱣᱟ ᱦᱚᱸ ᱵᱟᱢ ᱜᱚᱫ ᱠᱷᱟᱱ ᱵᱤᱞᱤᱜ ᱠᱟᱱᱟ, ᱟᱨ ᱵᱤᱞᱤ ᱦᱚᱪᱚᱭᱮᱫ ᱜᱮᱭᱟᱞᱮ, ᱵᱟᱞᱮ ᱜᱚᱫ ᱫᱟᱲᱮᱭᱟᱜ ᱠᱟᱱᱟ ᱚᱱᱠᱟ ᱫᱤᱱ ᱦᱚᱸ᱾ ᱩᱛᱩ ᱵᱟᱹᱧ ᱩᱛᱩ ᱫᱟᱲᱮᱭᱟᱜ ᱠᱟᱱᱟ, ᱟᱨ ᱚᱱᱟᱛᱮ ᱱᱟᱦᱟᱜ ᱵᱤᱞᱤ ᱜᱚᱫᱚᱜ ᱠᱟᱱᱟ᱾ ᱟᱨ ᱱᱚᱜᱼᱚ ᱱᱚᱝᱠᱟ ᱯᱩᱨᱟᱹ ᱜᱮ ᱡᱚᱜ ᱠᱟᱱᱟ, ᱱᱚᱝᱠᱟ ᱫᱟᱜ ᱤᱫᱤᱭᱮᱫᱼᱟᱭ ᱥᱮ ᱠᱚᱢ ᱠᱚᱢ᱾ ᱟᱨ ᱢᱟᱨᱠᱮᱴ ᱠᱚᱨᱮ ᱢᱟ ᱡᱟᱦᱟᱸ ᱡᱚᱝ ᱨᱮᱴ ᱟᱠᱟᱱᱟ, ᱡᱚᱛᱚ ᱯᱚᱨᱤᱵᱟ ᱜᱮ ᱢᱟᱱᱮ ᱟᱹᱰᱤ ᱥᱚᱠᱛᱚ ᱜᱮ ᱨᱮᱴ ᱠᱚ ᱵᱟᱲᱦᱟᱣᱮᱫᱼᱟ᱾ ᱚᱱᱟ ᱪᱤᱠᱟᱹ ᱟᱫᱚ ᱱᱚᱣᱟ ᱵᱟᱲᱜᱮ ᱠᱚᱨᱮᱱᱟᱜ ᱜᱮ ᱩᱛᱩ ᱢᱟ ᱦᱩᱭᱩᱜ ᱠᱟᱱᱟ᱾ ᱢᱟᱨᱠᱮᱴ ᱠᱷᱚᱱ ᱦᱚᱸ ᱟᱹᱜᱩ ᱫᱚ ᱦᱩᱭᱩᱜ ᱠᱟᱱ ᱜᱮᱭᱟ᱾ ᱫᱤᱱ ᱠᱩᱸᱫᱽᱨᱤ ᱡᱚᱢ ᱦᱚᱸᱛᱚ ᱵᱮᱥ ᱵᱟᱭ ᱵᱩᱡᱷᱟᱹᱜᱼᱟ᱾ ᱱᱚᱜᱼᱚ ᱱᱚᱝᱠᱟ ᱢᱟ ᱩᱱᱟᱹᱜ ᱢᱟᱨᱟᱝ ᱢᱟᱨᱟᱝ ᱟᱠᱟᱱᱟ᱾ ᱱᱤᱱᱟᱹᱜ ᱱᱟᱦᱟᱜ ᱤᱧ ᱜᱚᱫ ᱟᱠᱟᱫ ᱠᱚᱣᱟ ᱚᱱᱟ ᱯᱟᱥᱴᱟ ᱨᱮ, ᱟᱨ ᱱᱤᱛᱚᱜ ᱱᱚᱣᱟ ᱯᱟᱥᱴᱟ ᱨᱮᱦᱚᱸ ᱜᱚᱜᱚᱫ ᱤᱧ ᱦᱮᱡ ᱟᱠᱟᱱᱟ᱾ ᱟᱨ ᱱᱚᱜᱼᱚᱭ ᱧᱮᱞᱮᱫᱼᱟ ᱯᱮ, ᱱᱚᱜᱼᱚᱭ ᱪᱮᱫ ᱞᱮᱠᱟ ᱵᱤᱞᱤ ᱟᱠᱟᱱᱟ, ᱯᱩᱨᱟᱹ ᱠᱩᱸᱫᱽᱨᱤ ᱞᱩᱴᱤ ᱪᱮᱫ ᱞᱮᱠᱟ ᱯᱩᱨᱟᱹ ᱠᱷᱟᱹᱞᱤ ᱴᱚᱠ ᱴᱚᱠᱮ ᱵᱤᱞᱤ ᱟᱠᱟᱱ ᱫᱚ, ᱱᱚᱜᱼᱚ ᱱᱚᱝᱠᱟ ᱵᱤᱞᱤᱜ ᱠᱟᱱᱟ᱾ ᱱᱚᱜᱼᱚᱭ ᱜᱚᱫ ᱠᱟᱛᱮᱫ ᱤᱧ ᱤᱫᱤ ᱠᱟᱭ ᱠᱟᱱᱟ, ᱥᱟᱦᱟ ᱠᱟᱭ ᱠᱟᱹᱱᱟᱹᱧ᱾ ᱱᱚᱜᱼᱚ ᱱᱚᱝᱠᱟ ᱢᱟᱨᱟᱝ ᱢᱟᱨᱟᱝ ᱱᱟᱦᱟᱜ ᱱᱟᱦᱟᱜ ᱛᱮᱵᱚᱱ ᱪᱟᱞᱟᱜᱼᱟ ᱦᱚ᱾ ᱡᱚ ᱢᱟ, ᱡᱚ ᱰᱷᱮᱨ ᱜᱮᱛᱮ ᱱᱟᱦᱟᱜ ᱵᱟᱨᱭᱟ ᱴᱩᱯᱞᱟᱹᱜ ᱟᱹᱜᱩ ᱠᱟᱛᱮᱧ ᱦᱮᱡ ᱟᱠᱟᱱᱟ᱾ ᱦᱟᱯᱮ ᱛᱤᱱᱟᱹᱜ ᱤᱧ ᱜᱚᱫᱮᱜᱼᱟ, ᱧᱮᱞᱤᱧ, ᱢᱮᱱᱮᱫ ᱟᱹᱧ ᱵᱟᱨ ᱴᱩᱯᱞᱟᱹᱜ ᱜᱟᱱ ᱫᱚ ᱱᱟᱦᱟᱜ ᱯᱟᱞᱮᱱ ᱧᱟᱢᱚᱜᱼᱟ᱾ ᱡᱩᱫᱤ ᱵᱟᱨ ᱴᱩᱯᱞᱟᱹᱜ ᱯᱮᱨᱮᱡᱚᱜᱼᱟ, ᱮᱱᱠᱷᱟᱱ ᱱᱟᱦᱟᱜ ᱦᱟᱹᱴᱤᱧ ᱟᱠᱚᱣᱟᱹᱧ, ᱟᱞᱮ ᱥᱩᱨ ᱚᱲᱟᱜ ᱠᱚᱨᱮᱧ ᱦᱟᱹᱴᱤᱧ ᱟᱠᱚᱣᱟ, ᱡᱩᱫᱤ ᱜᱚᱫ ᱧᱟᱢᱚᱜᱼᱟ ᱵᱟᱨ ᱴᱩᱯᱞᱟᱹᱜ᱾ ᱱᱚᱛᱮ ᱨᱮ ᱱᱚᱜᱼᱚᱭ ᱟᱲᱟᱜ, ᱱᱚᱣᱟ ᱫᱚ ᱫᱟᱜ ᱛᱮ ᱠᱟᱹᱡ ᱡᱟᱨᱠᱟ ᱧᱚᱜ ᱮᱱᱟ, ᱵᱮᱥ ᱵᱟᱭ ᱦᱟᱨᱟ ᱞᱮᱱᱟ᱾ ᱦᱟᱯᱮ ᱛᱤᱱᱟᱹᱜ ᱞᱟᱹᱴᱩᱜ ᱠᱟᱱᱟ ᱪᱮ ᱱᱟᱦᱟᱜ, ᱪᱟᱵᱟᱜᱼᱟ ᱱᱟᱦᱟᱜ, ᱪᱮᱫ ᱞᱮᱠᱟᱜ ᱠᱟᱱᱟ, ᱦᱟᱯᱮ ᱧᱮᱞᱟ ᱱᱟᱦᱟᱜ ᱵᱚᱱ ᱛᱟᱭᱚᱢ ᱛᱮ᱾ ᱱᱤᱱᱟᱹᱜ ᱠᱩᱸᱫᱽᱨᱤᱧ ᱜᱚᱫ ᱟᱠᱟᱫᱼᱟ, ᱱᱮᱜᱼᱮ ᱱᱤᱱᱟᱹᱜ, ᱵᱟᱨ ᱴᱩᱯᱞᱟᱹᱜ ᱫᱚ ᱵᱟᱭ ᱦᱩᱭ ᱞᱮᱱᱟ᱾ ᱧᱮᱞ ᱛᱚ ᱟᱹᱰᱤ ᱧᱮᱞᱚᱜ ᱠᱟᱱ ᱛᱟᱦᱮᱱ, ᱟᱨ ᱠᱚᱱᱴᱟ ᱯᱩᱨᱟᱹ ᱠᱚ ᱛᱤ ᱠᱚᱨᱮ ᱠᱚ ᱫᱮᱡ ᱮᱱ ᱠᱷᱟᱱ ᱟᱨ ᱤᱱᱟᱹᱜ ᱜᱤᱧ ᱜᱚᱫᱮᱜᱼᱟ ᱱᱤᱛᱚᱜ ᱫᱚ, ᱟᱨ ᱫᱷᱤᱱᱟᱹᱝ ᱱᱟᱦᱟᱜ ᱤᱧ ᱜᱚᱫᱟ᱾ ᱱᱚᱜᱼᱚᱭ ᱛᱚᱨᱟ ᱠᱩᱸᱫᱽᱨᱤ ᱫᱟᱜ ᱨᱤᱧ ᱡᱚᱵᱮ ᱟᱠᱟᱫ ᱟᱨ ᱱᱤᱛᱚᱜ ᱫᱚ ᱜᱮᱫ ᱤᱧ ᱪᱷᱩᱴᱟᱹᱣ ᱟᱠᱟᱱᱟ᱾ ᱟᱨ ᱛᱮᱦᱮᱧ ᱫᱚ ᱮᱠᱷᱮᱱ ᱠᱩᱸᱫᱽᱨᱤ ᱫᱚ ᱱᱟᱦᱟᱜ ᱵᱟᱹᱧ ᱩᱛᱩᱭᱟ᱾ ᱟᱨ ᱱᱚᱛᱮ ᱨᱮ ᱱᱚᱜᱼᱚᱭ ᱜᱮᱫ ᱟᱠᱟᱫ ᱟᱹᱧ, ᱱᱚᱣᱟ ᱫᱚ ᱡᱷᱤᱸᱜᱟᱹ ᱠᱟᱱᱟ, ᱡᱷᱤᱸᱜᱟᱹ ᱥᱟᱶ ᱛᱮᱦᱮᱧ ᱫᱚᱧ ᱩᱛᱩᱭᱟ᱾ ᱫᱤᱱ ᱠᱩᱸᱫᱽᱨᱤ ᱵᱷᱟᱡᱟ ᱦᱚᱸ ᱛᱤᱱᱟᱹᱜ ᱮᱢ ᱡᱚᱢᱟ, ᱢᱟᱱᱮ ᱥᱤᱵᱤᱞ ᱵᱟᱭ ᱵᱩᱡᱷᱟᱹᱜ ᱠᱟᱱᱟ᱾ ᱱᱤᱱᱟᱹᱜ ᱠᱩᱸᱫᱽᱨᱤᱧ ᱜᱮᱫ ᱦᱩᱭ ᱠᱮᱜᱼᱟ ᱟᱨ ᱱᱤᱱᱟᱹᱜ ᱜᱤᱧ ᱢᱮᱥᱟᱭᱟ ᱡᱷᱤᱸᱜᱟᱹ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱩᱭ ᱫᱚ ᱯᱩᱨᱟᱹ ᱜᱟᱫᱟᱨ ᱟᱠᱟᱱᱟᱭ, ᱟᱫᱚ ᱱᱩᱭ ᱫᱚ ᱵᱟᱹᱧ ᱢᱮᱥᱟᱭ ᱠᱟᱱᱟ᱾ ᱠᱷᱚᱴᱟ ᱫᱷᱟᱨᱟ ᱠᱟᱹᱡ ᱵᱩᱡᱷᱟᱹᱜᱼᱟ ᱛᱚ, ᱚᱱᱟᱛᱮ ᱟᱞᱮ ᱵᱟᱠᱚ ᱠᱩᱥᱤᱭᱟᱜᱼᱟ, ᱟᱫᱚ ᱵᱟᱹᱧ ᱢᱮᱥᱟᱭ ᱠᱟᱱᱟ᱾ ᱚᱱᱟ ᱪᱮᱠᱟ ᱞᱚᱜᱚᱱ ᱞᱚᱜᱚᱱ ᱜᱚᱫ ᱠᱷᱟᱱ ᱵᱮᱥ ᱠᱩᱸᱫᱽᱨᱤ ᱫᱚ᱾ ᱟᱨ ᱠᱩᱸᱫᱽᱨᱤ ᱟᱯᱮ ᱡᱟᱦᱟᱸ ᱛᱤᱥ ᱜᱮᱯᱮ ᱨᱚᱦᱚᱭ ᱠᱷᱟᱱ ᱫᱚ, ᱠᱩᱸᱫᱽᱨᱤ ᱫᱚ ᱢᱟᱱᱮ ᱡᱚ ᱵᱟᱜᱟ ᱠᱟᱛᱮ ᱫᱚ ᱚᱱᱟ ᱱᱟᱹᱲᱤ ᱫᱚ ᱪᱟᱯᱟᱫ ᱜᱤᱰᱤ ᱠᱟᱜ ᱯᱮ, ᱟᱨᱦᱚᱸ ᱜᱮᱫ ᱴᱷᱩᱸᱰᱜᱩ ᱠᱟᱛᱮ ᱟᱨᱦᱚᱸ ᱱᱟᱣᱟ ᱱᱟᱹᱲᱤ ᱨᱚᱦᱚᱭ ᱠᱷᱟᱱ ᱟᱨᱦᱚᱸ ᱵᱮᱥ ᱚᱱᱟ ᱫᱚ ᱪᱮᱦᱨᱟ ᱡᱚᱜᱼᱟ᱾ ᱟᱞᱮ ᱫᱚ ᱚᱱᱠᱟ ᱜᱮᱞᱮ ᱨᱚᱦᱚᱭᱟ ᱵᱚᱨᱥᱚ ᱥᱟᱨᱟ ᱜᱮ, ᱚᱱᱟ ᱨᱚᱦᱚᱭ ᱨᱩᱣᱟᱹᱲᱟᱞᱮ ᱢᱚᱴᱟ ᱱᱟᱹᱲᱤ, ᱮᱱᱠᱷᱟᱱ ᱫᱚ ᱚᱱᱟ ᱫᱚ ᱪᱮᱦᱨᱟ ᱡᱚᱜᱼᱟ᱾ ᱱᱤᱛᱚᱜ ᱫᱚ ᱪᱚᱸᱫᱟ ᱞᱟᱹᱜᱤᱫ᱾ ᱱᱚᱜᱼᱚᱭ ᱛᱟᱨᱟ ᱱᱚᱣᱟ ᱯᱮ ᱧᱮᱞᱮᱜᱼᱟ, ᱱᱚᱣᱟ ᱫᱚ ᱥᱟᱞᱟ ᱠᱟᱛᱮᱱ ᱟᱹᱨᱩᱵ ᱯᱩᱨᱪᱷᱟᱹ ᱠᱟᱛᱮᱧ ᱚᱰᱚᱠ ᱟᱠᱟᱫᱼᱟ ᱦᱟᱴᱟᱜ ᱨᱮ᱾ ᱱᱚᱣᱟ ᱫᱚ ᱜᱟᱹᱨᱩᱱᱰᱤ ᱟᱲᱟᱜ ᱠᱟᱱᱟ᱾ ᱛᱮᱦᱮᱧ ᱱᱟᱦᱟᱜ ᱱᱚᱣᱟ ᱟᱲᱟᱜ ᱤᱧ ᱩᱛᱩᱭᱟ᱾ ᱚᱱᱟᱛᱮ ᱠᱩᱸᱫᱽᱨᱤ ᱟᱲᱟᱜ ᱠᱚᱫᱚ ᱵᱟᱹᱧ ᱥᱤᱫ ᱞᱮᱭᱟ, ᱱᱚᱣᱟ ᱜᱟᱹᱨᱩᱱᱰᱤ ᱟᱲᱟᱜ ᱦᱮᱱᱟᱜᱼᱟ ᱛᱚ᱾ ᱛᱚ ᱤᱥᱤᱱ ᱵᱟᱲᱟ ᱠᱚᱧ ᱦᱩᱭ ᱠᱮᱜᱼᱟ᱾ ᱛᱚ ᱧᱮᱞᱟᱵᱚᱱ ᱪᱮᱫ ᱪᱮᱫ ᱤᱧ ᱤᱥᱤᱱ ᱟᱠᱟᱫᱼᱟ᱾ ᱱᱚᱣᱟ ᱫᱚ ᱜᱟᱹᱨᱩᱱᱰᱤ ᱟᱲᱟᱜ ᱛᱤᱧ, ᱱᱚᱜᱼᱚᱭ ᱠᱚᱢ ᱜᱮᱭᱟ ᱱᱚᱣᱟ ᱫᱚ, ᱟᱨ ᱱᱚᱣᱟ ᱜᱮ ᱱᱟᱦᱟᱜ ᱦᱟᱹᱴᱤᱧ ᱦᱟᱹᱴᱤᱧ ᱞᱮ ᱡᱚᱢᱟ᱾ ᱟᱨ ᱱᱚᱰᱮ ᱦᱮᱱᱟᱜᱼᱟ ᱫᱟᱹᱞ ᱵᱟᱵᱟ ᱵᱟᱠᱷᱨᱟ, ᱟᱨ ᱱᱚᱰᱮ ᱫᱚ ᱱᱚᱜᱼᱚᱭ ᱠᱩᱸᱫᱽᱨᱤ ᱟᱨ ᱱᱚᱣᱟ ᱫᱚ ᱡᱷᱤᱸᱜᱟᱹ ᱠᱟᱱᱟ᱾ ᱟᱨ ᱱᱚᱰᱮ ᱛᱤᱧ ᱱᱚᱜᱼᱚᱭ ᱵᱟᱥᱠᱮ ᱫᱟᱠᱟ, ᱱᱚᱜᱼᱚᱭ ᱫᱟᱜ ᱢᱟᱹᱰᱤ ᱫᱟᱠᱟ ᱟᱨ ᱫᱮᱥᱤ ᱪᱟᱣᱞᱮ ᱨᱮᱱᱟᱜ ᱱᱚᱣᱟ ᱫᱚ ᱱᱟᱦᱟᱜ ᱯᱚᱠᱷᱟᱲᱟ ᱠᱟᱱᱟ, ᱫᱟᱜ ᱢᱟᱹᱰᱤ ᱫᱟᱠᱟ ᱵᱮᱱᱟᱣ ᱟᱠᱟᱱᱟ᱾ ᱟᱨ ᱱᱚᱣᱟ ᱫᱚ ᱨᱚᱦᱚᱲ ᱫᱟᱠᱟ, ᱪᱷᱟᱹᱱᱤ ᱫᱟᱠᱟ᱾ ᱟᱨ ᱱᱟᱛᱮ ᱨᱮ ᱦᱮᱱᱟᱜᱼᱟ, ᱱᱚᱣᱟ ᱫᱚ ᱟᱹᱞᱩ ᱵᱷᱚᱨᱛᱟ᱾ ᱟᱹᱞᱩ ᱵᱷᱚᱨᱛᱟ ᱥᱟᱶ ᱫᱟᱠᱟ ᱡᱚᱢ ᱟᱹᱰᱤ ᱪᱮᱦᱨᱟ ᱵᱩᱡᱷᱟᱹᱜᱼᱟ, ᱟᱨ ᱟᱲᱟᱜ ᱩᱛᱩ ᱥᱤᱵᱤᱞ ᱜᱮ᱾ ᱟᱨ ᱱᱤᱛᱚᱜ ᱫᱚ ᱫᱟᱠᱟ ᱠᱚᱧ ᱞᱩ ᱟᱠᱚᱣᱟ, ᱛᱟᱨᱯᱚᱨᱮ ᱟᱹᱞᱤᱧ ᱦᱚᱸᱞᱤᱧ ᱡᱚᱢᱟ᱾ ᱟᱨ ᱛᱮᱦᱮᱧ ᱫᱚ ᱱᱚᱰᱮ ᱜᱮ ᱵᱷᱤᱰᱤᱭᱳ ᱵᱚᱱ ᱢᱩᱪᱟᱹᱫᱟ᱾ ᱢᱟ ᱛᱚᱵᱮ, ᱵᱟᱭ ᱵᱟᱭ᱾